ᱦᱳᱭ ᱜᱟᱛᱮ ᱠᱚ, ᱱᱚᱜᱼᱚᱭ ᱧᱮᱞ ᱫᱟᱲᱮᱭᱟᱜ ᱠᱟᱱ ᱯᱮ, ᱱᱚᱣᱟ ᱫᱚ ᱢᱟᱨᱟᱝ ᱠᱮᱱᱮᱞ ᱫᱷᱟᱯ ᱨᱤᱧ ᱨᱟᱠᱟᱵ ᱠᱟᱱᱟ᱾ ᱱᱚᱜᱼᱚᱭ ᱫᱷᱟᱯ, ᱢᱟᱨᱟᱝ ᱡᱟᱦᱟᱸ ᱠᱮᱱᱮᱞ ᱫᱚ, ᱚᱱᱟ ᱥᱤᱲᱤ ᱫᱷᱟᱯ ᱠᱚᱫᱚ ᱛᱮᱭᱟᱨ ᱟᱠᱟᱱᱟ᱾ ᱚᱱᱟ ᱫᱚ ᱱᱚᱝᱠᱟ ᱛᱮᱢ ᱚᱨ ᱨᱟᱠᱟᱵᱼᱟ, ᱢᱟᱱᱮ ᱡᱷᱚᱛᱚ ᱱᱚᱣᱟ ᱠᱷᱚᱱ ᱦᱟᱱᱟ ᱫᱷᱟᱨᱮ ᱛᱮᱢ ᱨᱟᱠᱟᱵᱼᱟ᱾ ᱪᱮᱞᱮ? ᱚ, ᱚᱱᱟ ᱫᱚ ᱢᱟᱨᱟᱝ ᱠᱮᱱᱮᱞ ᱥᱤᱲᱤ ᱫᱷᱟᱯ᱾ ᱟᱨ ᱱᱚᱜᱼᱚᱭ ᱱᱚᱣᱟ ᱧᱮᱞᱚᱜ ᱛᱟᱞᱮ ᱯᱮ, ᱟᱞᱮᱭᱟᱜ ᱢᱟᱨᱟᱝ ᱠᱮᱱᱮᱞ᱾ ᱱᱚᱝᱠᱟ ᱛᱮᱜᱮ ᱠᱚᱝᱥᱟᱵᱚᱛᱤ ᱰᱮᱢ ᱠᱷᱚᱱ ᱫᱟᱜ ᱠᱚ ᱦᱤᱡᱩᱜᱼᱟ᱾ ᱪᱟᱥᱵᱟᱥ ᱯᱚᱠᱠᱷᱮ ᱠᱷᱩᱵ ᱜᱮ ᱢᱚᱴᱟᱢᱩᱴᱤ ᱱᱤᱭᱟᱹ 25 ᱥᱤᱡᱤᱱ ᱨᱮ ᱢᱚᱴᱟᱢᱩᱴᱤ ᱯᱩᱱ ᱫᱷᱟᱣ ᱫᱟᱜ ᱠᱚ ᱟᱲᱟᱜ ᱞᱮᱫᱟ᱾ ᱢᱚᱴᱟᱢᱩᱴᱤ ᱥᱟᱫᱷᱟᱨᱚᱱ ᱦᱚᱲ ᱯᱚᱠᱠᱷᱮ ᱠᱷᱩᱵ ᱜᱮ ᱪᱟᱥ ᱠᱚ ᱥᱩᱵᱤᱫᱷᱟᱭᱮᱱᱟ᱾ ᱚᱱᱟ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱢᱟᱨᱟᱝ ᱠᱮᱱᱮᱞ, ᱱᱚᱣᱟ ᱫᱚ ᱦᱩᱭᱩᱜ ᱠᱟᱱᱟ ᱢᱟᱨᱟᱝ ᱠᱮᱱᱮᱞ, ᱢᱟᱱᱮ ᱢᱟᱨᱟᱝ ᱧᱚᱜ ᱠᱮᱱᱮᱞ ᱟᱨᱠᱤ᱾ ᱟᱫᱚ ᱚᱱᱟ ᱫᱚ ᱢᱟᱨᱟᱝ ᱧᱚᱜ ᱠᱮᱱᱮᱞ, ᱛᱟᱨᱯᱚᱨ ᱦᱚᱸ ᱚᱸᱰᱮ ᱫᱚ ᱢᱤᱫᱴᱟᱝ ᱥᱟᱠᱷᱟ, ᱚᱱᱟ ᱥᱟᱠᱷᱟ ᱠᱮᱱᱮᱞ ᱯᱮ ᱧᱮᱞᱟ, ᱚᱱᱟ ᱫᱚ ᱯᱩᱨᱟᱹ ᱟᱞᱮ ᱟᱹᱛᱩ ᱫᱷᱟᱨᱮ ᱫᱷᱟᱨᱮ ᱛᱮ ᱚᱱᱟ ᱠᱮᱱᱮᱞ ᱫᱚ ᱪᱟᱞᱟᱣ ᱟᱠᱟᱱᱟ᱾ ᱪᱟᱥ ᱠᱚ ᱯᱚᱠᱠᱷᱮ ᱠᱷᱩᱵ ᱥᱩᱵᱤᱫᱷᱟ, ᱦᱳᱲᱳ ᱦᱩᱭᱩᱜ, ᱟᱹᱞᱩ ᱦᱩᱭᱩᱜ, ᱡᱟᱦᱟᱱᱟᱜ ᱦᱩᱭᱩᱜ, ᱟᱹᱰᱤ ᱥᱩᱵᱤᱫᱷᱟ᱾ ᱟᱨ ᱚᱱᱟ ᱫᱚ ᱯᱩᱨᱟᱹ ᱥᱟᱨᱡᱚᱢ ᱵᱤᱨ, ᱥᱟᱨᱡᱚᱢ ᱵᱤᱨ ᱯᱟᱨᱚᱢ ᱞᱮᱱᱠᱷᱟᱱ ᱜᱮ ᱟᱞᱮ ᱟᱹᱛᱩ ᱧᱟᱢᱚᱜᱼᱟ᱾ ᱱᱚᱣᱟ ᱯᱩᱨᱟᱹ ᱥᱟᱨᱡᱚᱢ ᱵᱤᱨ ᱜᱮ, ᱱᱚᱣᱟ ᱯᱩᱨᱟᱹ, ᱱᱚᱣᱟ ᱫᱚ ᱴᱳᱴᱟᱞ ᱜᱮ ᱥᱟᱨᱡᱚᱢ ᱵᱤᱨ ᱠᱟᱱᱟ᱾ ᱱᱚᱝᱠᱟ ᱫᱚ ᱯᱩᱨᱟᱹ, ᱱᱚᱣᱟ ᱫᱚ ᱯᱩᱨᱟᱹ ᱞᱟᱞᱜᱚᱲ ᱫᱷᱟᱨᱮ ᱛᱮ ᱱᱚᱣᱟ ᱫᱚ ᱢᱟᱨᱟᱝ ᱠᱮᱱᱮᱞ ᱫᱚ ᱪᱟᱞᱟᱣ ᱮᱱᱟ᱾ ᱧᱮᱞ ᱫᱟᱲᱮᱭᱟᱜ ᱠᱟᱱᱟ ᱪᱮᱠᱟ ᱱᱤᱛᱚᱜ ᱫᱚ ᱟᱸᱡᱮᱫ ᱟᱠᱟᱱᱟ ᱫᱟᱜ ᱠᱚ, ᱫᱟᱜ ᱠᱚ ᱵᱟᱹᱱᱩᱜᱼᱟ᱾ ᱛᱚ ᱟᱞᱮ ᱡᱟᱦᱟᱸ ᱱᱤᱛᱚᱜ ᱞᱮ ᱦᱮᱡ ᱟᱠᱟᱱᱟ, ᱢᱚᱴᱟᱢᱩᱴᱤ ᱱᱚᱜᱼᱚᱭ ᱡᱮ ᱫᱟᱜ ᱠᱚ ᱠᱟᱹᱴᱤᱡ ᱟᱸᱡᱮᱫ ᱟᱠᱟᱱᱟ, ᱚᱱᱟ ᱯᱮ ᱧᱮᱞ ᱮᱫᱟ, ᱩᱱᱤ ᱢᱟᱹᱭ ᱜᱤᱫᱽᱨᱟᱹ, ᱵᱟᱹᱦᱩ ᱜᱤᱫᱽᱨᱟᱹ, ᱢᱟᱱᱮ ᱵᱟᱹᱦᱩᱭ ᱡᱟᱦᱟᱸᱭ ᱨᱚᱠᱚᱡ ᱦᱟᱞᱟᱝ, ᱚᱱᱟ ᱫᱚ ᱢᱟᱱᱮ ᱪᱮᱫ, ᱱᱤᱛᱚᱜ ᱨᱚᱠᱚᱡ ᱫᱚᱠᱚ ᱟᱴᱚᱠ ᱠᱟᱱᱟ ᱯᱩᱨᱟᱹ ᱚᱱᱟ ᱫᱷᱩᱛ ᱠᱚᱨᱮ, ᱮᱠᱫᱚᱢ ᱥᱤᱨᱚᱢ ᱫᱷᱩᱛ ᱠᱚᱨᱮ ᱟᱸᱡᱮᱫ ᱟᱠᱟᱱᱟ ᱠᱚ, ᱚᱱᱟ ᱠᱚᱨᱮ ᱨᱚᱠᱚᱡ ᱠᱚ ᱧᱟᱢᱚᱜ ᱠᱟᱱᱟ ᱦᱟᱞᱟᱝ ᱱᱤᱛᱚᱜ ᱫᱚ᱾ ᱫᱟᱜ ᱨᱮᱢᱟ ᱴᱩᱠᱴᱟᱠ ᱠᱚ ᱧᱟᱢᱚᱜ ᱠᱟᱱ ᱜᱮᱭᱟ, ᱚᱱᱟ ᱥᱤᱨᱚᱢ ᱫᱷᱩᱛ ᱠᱚᱨᱮ ᱦᱚᱸᱠᱚ ᱟᱴᱚᱠ ᱠᱟᱱᱟ᱾ ᱟᱫᱚ ᱚᱱᱠᱟ ᱜᱮ ᱚᱱᱟ ᱜᱮ ᱠᱟᱹᱴᱤᱡ ᱟᱫᱚ ᱩᱱᱠᱩ ᱨᱚᱠᱚᱡ ᱦᱟᱞᱟᱝ ᱠᱚᱞᱮ ᱦᱮᱡ ᱟᱠᱟᱱᱟ, ᱥᱟᱶᱛᱮ ᱟᱫᱚ ᱱᱚᱣᱟ ᱠᱚᱨᱮᱱᱟᱜ ᱥᱤᱱᱟᱨᱤ ᱠᱚᱧ ᱛᱩᱞᱟᱹᱣ ᱫᱚᱦᱚᱭᱮᱫᱼᱟ ᱡᱮ ᱚᱸᱰᱮ ᱦᱮᱡ ᱞᱮᱱᱟ ᱢᱮᱱᱛᱮ ᱨᱚᱠᱚᱡ ᱦᱟᱞᱟᱝ᱾ ᱟᱫᱚ ᱟᱹᱰᱤ ᱫᱤᱱ ᱱᱚᱛᱮ ᱦᱮᱡ ᱵᱟᱝ ᱦᱩᱭ ᱟᱠᱟᱱᱟ᱾ ᱵᱤᱨ ᱤᱭᱟᱹ ᱠᱚᱨᱮ ᱡᱟᱦᱟᱸ ᱯᱟᱹᱦᱤᱞ ᱡᱟᱦᱟᱸ ᱜᱤᱫᱽᱨᱟᱹ ᱡᱚᱠᱷᱚᱱ ᱥᱮᱸᱫᱽᱨᱟ ᱯᱮᱸᱫᱽᱨᱟ ᱦᱮᱡ ᱵᱟᱲᱟ ᱦᱩᱭ ᱟᱠᱟᱱᱟ ᱥᱟᱨᱡᱚᱢ ᱵᱤᱨ ᱠᱚᱫᱚ᱾ ᱟᱫᱚ ᱦᱟᱨᱟ ᱵᱩᱨᱩ ᱠᱟᱛᱮ, ᱦᱟᱨᱟ ᱧᱚᱜ ᱠᱟᱛᱮ ᱫᱚ ᱱᱚᱣᱟ ᱵᱟᱝ ᱦᱮᱡ ᱦᱩᱭ ᱟᱠᱟᱱᱟ᱾ ᱱᱚᱜᱼᱚᱭ ᱟᱫᱚ ᱱᱚᱣᱟ ᱠᱟᱹᱴᱤᱡ ᱥᱤᱱᱟᱨᱤ ᱜᱤᱧ ᱨᱟᱠᱟᱵ ᱫᱚᱦᱚᱭᱮᱫᱼᱟ᱾ ᱚᱱᱟ ᱡᱟᱦᱟᱸ ᱥᱟᱠᱷᱟ ᱠᱮᱱᱮᱞ ᱡᱟᱦᱟᱸ ᱪᱟᱞᱟᱣ ᱮᱱᱟ, ᱱᱚᱜᱼᱚᱭ ᱡᱮ ᱯᱮ ᱧᱮᱞ ᱫᱟᱲᱮᱭᱟᱜ ᱠᱟᱱᱟ, ᱚᱱᱟ ᱫᱚ ᱯᱩᱨᱟᱹ ᱟᱞᱮ ᱟᱹᱛᱩ ᱥᱮᱫ ᱫᱷᱟᱨᱮ ᱫᱷᱟᱨᱮ ᱛᱮ ᱪᱟᱞᱟᱣ ᱠᱮᱱᱮᱞ ᱫᱚ ᱪᱟᱞᱟᱣ ᱮᱱᱟ, ᱯᱩᱨᱟᱹ ᱟᱞᱮ ᱚᱲᱟᱜ ᱫᱷᱟᱨᱮ ᱫᱷᱟᱨᱮ ᱛᱮᱜᱮ ᱮᱠᱫᱚᱢ ᱞᱟᱹᱭ ᱜᱟᱱᱚᱜᱼᱟ᱾ ᱚᱱᱠᱟ ᱱᱚᱜᱼᱚᱭ ᱥᱟᱱᱟᱢ ᱢᱟᱨᱟᱝ ᱠᱮᱱᱮᱞ ᱫᱚ ᱱᱚᱜᱼᱚᱭ, ᱢᱟᱨᱟᱝ ᱠᱮᱱᱮᱞ ᱫᱚ ᱱᱚᱜᱼᱚᱭ ᱱᱚᱝᱠᱟ ᱛᱮ ᱥᱟᱠᱷᱟ ᱦᱮᱡ ᱟᱠᱟᱱᱟ, ᱱᱚᱝᱠᱟ ᱛᱮᱜᱮ ᱟᱞᱮ ᱥᱮᱫ ᱫᱚ ᱪᱟᱞᱟᱣ ᱟᱠᱟᱱᱟ᱾ ᱚᱸᱰᱮ ᱢᱟᱲᱟᱝ ᱟᱥᱛᱮ ᱫᱚ ᱵᱟᱲᱮ ᱫᱟᱨᱮᱭᱮᱱᱟ ᱢᱚᱴᱟᱢᱩᱴᱤ, ᱤᱧ ᱚᱱᱟ ᱟᱹᱰᱤ ᱦᱚᱯᱚᱱ ᱧᱚᱜ ᱜᱮ ᱱᱚᱣᱟ ᱵᱟᱲᱮ ᱫᱟᱨᱮᱧ ᱧᱮᱞ ᱞᱮᱫᱼᱟ ᱟᱹᱰᱤ ᱞᱟᱦᱟᱨᱮ᱾ ᱠᱷᱩᱵ ᱛᱚ ᱵᱤᱨ ᱥᱮᱫ ᱫᱚ ᱠᱷᱩᱵ ᱠᱚᱢ ᱜᱮ ᱦᱮᱡ ᱦᱩᱭᱩᱜᱼᱟ᱾ ᱟᱫᱚ ᱛᱮᱦᱮᱧ ᱫᱚ ᱠᱟᱹᱴᱤᱡ ᱦᱮᱡ ᱦᱩᱭ ᱠᱟᱱᱟ ᱨᱚᱠᱚᱡ ᱦᱟᱞᱟᱝ ᱥᱟᱶ ᱥᱟᱶᱛᱮ ᱠᱟᱹᱴᱤᱡ ᱱᱚᱣᱟ ᱠᱚ ᱥᱤᱱᱟᱨᱤ ᱥᱟᱵ ᱫᱚᱦᱚᱭᱟ ᱠᱟᱹᱴᱤᱡ᱾ 2025 ᱥᱟᱞ ᱮᱯᱨᱤᱞ ᱪᱟᱸᱫᱳ, ᱵᱷᱚᱵᱤᱥᱥᱚᱛ ᱨᱮ ᱱᱚᱣᱟ ᱜᱮ ᱮᱠᱟᱣᱩᱱᱴ ᱮᱢ ᱧᱮᱞ ᱞᱮᱠᱷᱟᱱ ᱧᱮᱞᱟ ᱡᱮ 2025 ᱨᱮᱱᱟᱜ ᱮᱯᱨᱤᱞ ᱢᱟᱥ ᱨᱮᱱᱟᱜ ᱪᱮᱫ ᱥᱤᱱᱟᱨᱤ ᱛᱟᱦᱮᱸ ᱠᱟᱱᱟ᱾ ᱟᱜᱟᱢ 10-15 ᱵᱚᱪᱷᱚᱨ ᱯᱚᱨ ᱫᱚ ᱱᱚᱣᱟ ᱥᱤᱱᱟᱨᱤ ᱦᱚᱭᱛᱳ ᱪᱮᱧᱡᱽ ᱫᱟᱲᱮᱭᱟᱜᱼᱟ᱾ ᱚᱱᱟ ᱠᱷᱟᱹᱛᱤᱨ ᱠᱟᱹᱴᱤᱡ ᱥᱤᱱᱟᱨᱤ ᱠᱚ ᱥᱟᱵ ᱫᱚᱦᱚ ᱠᱟᱜ ᱦᱩᱭᱩᱜ ᱠᱟᱱᱟ ᱟᱨᱠᱤ᱾ ᱩᱱᱠᱤᱱ ᱦᱟᱱᱛᱮ ᱨᱮ ᱢᱟᱹᱭ ᱜᱤᱫᱽᱨᱟᱹ, ᱵᱟᱹᱦᱩ ᱜᱤᱫᱽᱨᱟᱹ, ᱵᱟᱹᱦᱩ ᱨᱚᱠᱚᱡ ᱠᱤᱱ ᱦᱟᱞᱟᱝᱮᱫ ᱠᱚᱣᱟ ᱩᱱᱠᱤᱱ ᱦᱟᱸᱰᱮ᱾ ᱚᱱᱟ ᱨᱚᱠᱚᱡ ᱠᱚ ᱛᱟᱹᱯᱩᱜ ᱠᱟᱱᱟ ᱥᱤᱨᱚᱢ ᱞᱟᱴᱟ ᱠᱚᱨᱮ ᱜᱮ, ᱫᱟᱜ ᱫᱷᱟᱨᱮ ᱨᱮ᱾ ᱤᱧ ᱫᱚ ᱚᱵᱟᱠ ᱠᱟᱱᱟᱞᱤᱧ, ᱨᱚᱠᱚᱡ ᱚᱱᱠᱟ ᱠᱚ ᱛᱟᱹᱯᱩᱜ ᱫᱚᱦᱚ ᱠᱟᱱᱟ ᱤᱭᱟᱹ ᱠᱚᱨᱮ, ᱥᱤᱨᱚᱢ ᱥᱳᱛ ᱠᱚᱨᱮ᱾ ᱪᱚᱞᱚ, ᱟᱫᱚ ᱵᱟᱹᱦᱩ ᱞᱟᱹᱭᱫᱟ, "ᱪᱚᱞᱚ ᱥᱮ, ᱧᱮᱞ ᱠᱚᱣᱟᱢ ᱪᱮᱠᱟ ᱨᱚᱠᱚᱡ ᱠᱚ ᱰᱷᱟᱝ ᱠᱟᱱᱟ ᱚᱱᱟ ᱠᱚᱨᱮ᱾" ᱠᱤᱪᱷᱩ ᱠᱟᱹᱴᱤᱡ ᱥᱟᱭᱤᱡᱽ, ᱠᱤᱪᱷᱩ ᱢᱟᱨᱟᱝ ᱥᱟᱭᱤᱡᱽ᱾ ᱢᱟᱨᱟᱝ ᱥᱟᱭᱤᱡᱽ ᱫᱚ ᱞᱟᱦᱟᱨᱮ ᱟᱞᱮ ᱟᱹᱛᱩ ᱠᱚᱨᱮᱱ ᱜᱮᱠᱚ ᱦᱮᱡ ᱞᱮᱱᱟ, ᱦᱟᱞᱟᱝ ᱤᱫᱤ ᱟᱠᱟᱫ ᱠᱚᱣᱟ ᱠᱚ᱾ ᱱᱤᱭᱟᱹ ᱫᱷᱟᱣ ᱫᱚ ᱚᱱᱟ ᱠᱟᱹᱴᱤᱡ ᱠᱚᱜᱮ ᱢᱮᱱᱟᱜ ᱠᱚᱣᱟ, ᱩᱱᱠᱩ ᱜᱮ ᱞᱟᱫ ᱠᱚᱫᱚ ᱵᱷᱟᱜᱮ ᱠᱚ ᱥᱤᱵᱤᱞ ᱠᱟᱱᱟ᱾ ᱞᱟᱦᱟᱛᱮ ᱵᱟᱹᱦᱩ ᱡᱟᱶᱟᱭ ᱤᱫᱤ ᱞᱮᱫ ᱠᱚ, ᱩᱱᱠᱩ ᱡᱚᱢ ᱵᱟᱲᱟ ᱦᱩᱭ ᱠᱟᱱᱟ, ᱥᱤᱵᱤᱞ ᱫᱚ ᱵᱷᱟᱜᱮ ᱠᱚ ᱥᱤᱵᱤᱞ ᱠᱟᱱᱟ᱾ ᱢᱟ ᱠᱟᱹᱴᱤᱡ ᱟᱨ ᱥᱤᱱᱟᱨᱤ ᱠᱚᱧ ᱩᱫᱩᱜ ᱟᱯᱮ ᱠᱟᱱᱟ, ᱪᱮᱠᱟ ᱱᱚᱝᱠᱟ ᱥᱟᱨᱡᱚᱢ ᱵᱤᱨ ᱱᱚᱝᱠᱟ ᱢᱟᱨᱟᱝ ᱠᱟᱱ ᱦᱮᱡ ᱟᱠᱟᱱᱟ, ᱪᱮᱠᱟ ᱥᱤᱱᱟᱨᱤ ᱠᱚ ᱧᱮᱞᱚᱜ ᱠᱟᱱᱟ᱾ ᱱᱚᱣᱟ ᱜᱮᱛᱚ ᱯᱨᱟᱠᱨᱤᱛᱤᱠ ᱥᱳᱱᱫᱚᱨᱡᱚ, ᱵᱤᱨ, ᱫᱟᱨᱮ ᱱᱟᱹᱲᱤ, ᱯᱨᱚᱠᱨᱤᱛᱤ ᱨᱮᱱᱟᱜ ᱡᱤᱱᱤᱥ ᱱᱚᱣᱟ ᱠᱚᱫᱚ᱾ ᱫᱷᱚᱨᱚᱱ ᱫᱤᱱ ᱥᱤᱛᱩᱝ ᱫᱤᱱ ᱪᱮᱠᱟ ᱵᱩᱡᱷᱟᱹᱜᱼᱟ, ᱟᱠᱟᱭ ᱨᱟᱫᱟ ᱜᱮᱢ ᱵᱩᱡᱷᱟᱹᱣᱟ᱾ ᱟᱨ ᱱᱤᱡᱮ ᱫᱚ ᱚᱱᱠᱟ ᱫᱚ ᱵᱟᱢ ᱵᱩᱡᱷᱟᱹᱣ ᱠᱟᱱᱟ, ᱠᱟᱹᱴᱤᱡ ᱫᱚ ᱫᱟᱨᱮ ᱱᱟᱹᱲᱤ ᱥᱟᱶ ᱱᱤᱡᱮ ᱫᱚ ᱡᱚᱯᱲᱟᱣ ᱢᱮᱱᱟᱜᱼᱟ, ᱵᱤᱨ ᱜᱟᱡᱟᱲ ᱠᱚ ᱥᱟᱶ ᱠᱟᱹᱴᱤᱡ ᱫᱚᱢ ᱫᱟᱬᱟ ᱵᱟᱲᱟ ᱟᱠᱟᱫ ᱜᱮᱭᱟ, ᱠᱟᱹᱴᱤᱡ ᱫᱚᱢ ᱟᱹᱪᱩᱨ ᱵᱟᱲᱟ ᱟᱠᱟᱫ ᱜᱮᱭᱟ᱾ ᱥᱤᱛᱩᱝ ᱠᱚᱫᱚ ᱠᱟᱹᱴᱤᱡ ᱫᱚᱢ ᱵᱷᱳᱜᱽ, ᱠᱟᱹᱴᱤᱡ ᱫᱚᱢ ᱯᱟᱹᱨᱠᱟᱹᱣ ᱜᱮᱭᱟ ᱫᱟᱬᱟ ᱵᱟᱲᱟ ᱠᱚᱫᱚ᱾ ᱱᱚᱜᱼᱚᱭ ᱵᱤᱨ ᱜᱟᱡᱟᱲ ᱪᱮᱠᱟ ᱧᱮᱞᱚᱜ ᱠᱟᱱ ᱛᱟᱞᱮᱭᱟ, ᱱᱚᱣᱟ ᱟᱞᱮᱭᱟᱜ ᱵᱤᱨ ᱱᱚᱣᱟ ᱫᱚ᱾ ᱚᱱᱮ ᱚᱱᱠᱟᱛᱮ, ᱟᱨ ᱱᱚᱝᱠᱟᱛᱮ ᱢᱟᱡᱷᱮ ᱢᱟᱡᱷᱮ ᱟᱞᱮ ᱦᱟᱹᱛᱤ ᱠᱚᱦᱚᱸ ᱠᱚ ᱦᱤᱡᱩᱜᱼᱟ ᱱᱚᱝᱠᱟ ᱛᱮᱜᱮ᱾ ᱦᱟᱱᱟᱴᱟᱜ ᱵᱤᱨ ᱠᱷᱚᱱ ᱱᱚᱣᱟᱴᱟᱜ ᱵᱤᱨ, ᱞᱟᱞᱜᱚᱲ ᱵᱤᱨ ᱠᱷᱚᱱ ᱱᱚᱣᱟᱴᱟᱜ ᱵᱤᱨ, ᱱᱚᱣᱟᱴᱟᱜ ᱵᱤᱨ ᱠᱚ ᱦᱤᱡᱩᱜᱼᱟ ᱦᱟᱹᱛᱤ ᱠᱚ᱾ ᱱᱚᱝᱠᱟ ᱛᱮ ᱞᱟᱦᱟ ᱫᱚ ᱯᱟᱴ ᱫᱚ ᱟᱹᱰᱤ ᱪᱟᱴ ᱩᱱᱟᱹᱜ ᱫᱚ ᱦᱚᱨ ᱵᱟᱝ ᱛᱟᱦᱮᱸ ᱠᱟᱱᱟ, ᱛᱚ ᱦᱚᱨ ᱦᱚᱸ ᱟᱹᱰᱤ ᱪᱟᱴ ᱦᱟᱹᱛᱤ ᱠᱚᱦᱚᱸ ᱠᱚ ᱧᱟᱢ ᱠᱟᱱᱟ᱾ ᱱᱚᱝᱠᱟ ᱛᱮᱜᱮ ᱯᱩᱨᱟᱹ ᱦᱟᱹᱛᱤ ᱠᱚ ᱦᱤᱡᱩᱜᱼᱟ ᱦᱟᱱᱟᱴᱟᱜ ᱵᱤᱨ ᱠᱷᱚᱱ, ᱞᱟᱞᱜᱚᱲ ᱵᱤᱨ ᱠᱷᱚᱱ ᱱᱚᱣᱟᱴᱟᱜ ᱮᱠᱫᱚᱢ ᱵᱤᱨ, ᱟᱞᱮ ᱵᱤᱨ ᱥᱮᱫ᱾ ᱴᱷᱤᱠ ᱜᱮᱭᱟ ᱜᱟᱛᱮ ᱠᱚ, ᱚᱱᱟ ᱠᱟᱹᱴᱤᱡ ᱥᱤᱱᱟᱨᱤ ᱤᱧ ᱩᱫᱩᱜ ᱟᱫ ᱯᱮᱭᱟ, ᱱᱚᱣᱟ ᱜᱮ ᱠᱟᱹᱴᱤᱡ ᱠᱮᱯᱪᱟᱨ ᱫᱚᱦᱚ ᱦᱩᱭᱱᱟ᱾ ᱴᱷᱤᱠ ᱜᱮᱭᱟ, ᱱᱤᱭᱟᱹ ᱜᱷᱟᱹᱲᱤᱡ ᱫᱚ ᱱᱚᱣᱟ ᱜᱟᱛᱮ ᱠᱚ ᱱᱚᱝᱠᱟ ᱜᱮ, ᱦᱮᱸ, ᱵᱟᱭ ᱵᱟᱭ᱾